ᱨᱮ ᱥᱟᱱᱟᱢ ᱠᱚ ᱡᱚᱦᱟᱨ, ᱟᱨ ᱢᱤᱫᱴᱤᱡ ᱱᱚᱣᱟ ᱵᱷᱤᱰᱤᱭᱳ ᱟᱯᱮ ᱡᱚᱛᱚ ᱠᱚ ᱣᱮᱞᱠᱟᱢ᱾ ᱤᱧ ᱜᱮ ᱥᱩᱱᱤᱞ, ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱡᱟᱦᱟᱸᱭ ᱠᱚ ᱤᱧᱟᱹᱜ ᱵᱷᱤᱰᱤᱭᱳ ᱧᱮᱞᱮᱫᱼᱟ ᱯᱮ ᱥᱮ, ᱤᱧ ᱛᱤᱥ ᱦᱚᱸ ᱡᱟᱦᱟᱸᱭ ᱦᱚᱲ ᱜᱮ ᱵᱟᱝ ᱰᱤᱢᱳᱴᱤᱵᱷᱮᱴ ᱠᱟᱫᱤᱧ ᱟᱨ ᱢᱟᱱᱮ ᱱᱮᱜᱮᱴᱤᱵᱷᱤᱴᱤ ᱠᱟᱛᱷᱟ ᱠᱚ ᱵᱟᱝ ᱥᱮᱭᱟᱨ ᱠᱟᱛᱮ ᱩᱱᱤ ᱜᱮ ᱵᱟᱝ ᱰᱤᱢᱳᱴᱤᱵᱷᱮᱴ ᱠᱟᱫᱤᱧ᱾ ᱛᱚ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱯᱮ ᱤᱭᱩᱴᱩᱵᱽ ᱨᱮ ᱠᱟᱹᱢᱤ ᱠᱟᱱᱟ ᱯᱮ ᱥᱮ, ᱵᱷᱤᱭᱩᱥ ᱦᱤᱡᱩᱜ ᱵᱟᱝ ᱦᱤᱡᱩᱜ, ᱟᱯᱮ ᱡᱩᱫᱤ ᱤᱭᱩᱴᱩᱵᱽ ᱨᱮ ᱢᱟᱱᱮ ᱯᱷᱩᱞ ᱴᱟᱭᱤᱢ ᱠᱟᱹᱢᱤ ᱥᱟᱱᱟᱭᱮᱫ ᱯᱮᱭᱟ ᱥᱮ, ᱛᱟᱦᱚᱞᱮ ᱟᱯᱮ ᱵᱟᱝ ᱰᱤᱢᱳᱴᱤᱵᱷᱮᱴᱚᱜᱼᱟ᱾ ᱟᱯᱮ ᱡᱟᱦᱟᱸ ᱠᱚᱱᱴᱮᱱᱴ ᱞᱤᱭᱮ ᱜᱮ ᱠᱟᱹᱢᱤ ᱠᱟᱱᱟ ᱯᱮ, ᱚᱱᱟ ᱠᱚᱱᱴᱮᱱᱴ ᱞᱤᱭᱮ ᱜᱮ ᱟᱯᱮ ᱚᱱᱟ ᱨᱤᱞᱮᱴᱮᱰ ᱵᱷᱤᱰᱤᱭᱳ ᱜᱮ ᱵᱮᱱᱟᱣ ᱯᱮ᱾ ᱤᱧ ᱧᱮᱞ ᱟᱠᱟᱫᱤᱧ ᱯᱮ, ᱤᱧ ᱛᱤᱥ ᱦᱚᱸ ᱰᱤᱢᱳᱴᱤᱵᱷᱮᱴ ᱠᱟᱱᱟ, ᱤᱧ ᱛᱤᱥ ᱦᱚᱸ ᱵᱟᱝ ᱰᱤᱢᱳᱴᱤᱵᱷᱮᱴ ᱠᱟᱱᱟ᱾ ᱛᱚᱵᱮ ᱦᱮᱸ, ᱟᱯᱮ ᱞᱟᱹᱭ ᱫᱟᱲᱮᱭᱟᱜᱼᱟ ᱯᱮ, ᱤᱧ ᱵᱷᱤᱰᱤᱭᱳ ᱛᱮᱭᱟᱨ ᱨᱮᱱᱟᱜ ᱴᱟᱭᱤᱢ ᱵᱟᱝ ᱧᱟᱢ ᱠᱟᱹᱫᱟᱹᱧ, ᱵᱟᱝ ᱤᱧ ᱛᱮᱭᱟᱨ ᱠᱟᱫᱟ᱾ ᱟᱨ ᱵᱷᱤᱰᱤᱭᱳ ᱛᱮᱭᱟᱨ ᱨᱮᱱᱟᱜ ᱴᱟᱭᱤᱢ ᱡᱚᱠᱷᱚᱱ ᱵᱟᱝ ᱧᱟᱢ ᱠᱟᱹᱫᱟᱹᱧ, ᱛᱚᱠᱷᱚᱱ ᱮᱴᱟᱜ ᱥᱮᱫ ᱡᱟᱦᱟᱸ ᱠᱟᱹᱢᱤ ᱛᱟᱦᱮᱸ ᱠᱟᱱᱟ, ᱦᱟᱸᱰᱮᱧ ᱠᱚᱨᱟᱣ ᱠᱟᱫᱟ᱾ ᱛᱚ ᱟᱯᱮ ᱦᱚᱸ ᱱᱚᱝᱠᱟ ᱜᱮ, ᱢᱟᱱᱩᱥᱟᱜ ᱵᱟ ᱦᱚᱲᱟᱜ, ᱢᱟᱹᱱᱢᱤᱭᱟᱜ ᱡᱤᱭᱚᱱ ᱨᱮᱫᱚ ᱯᱨᱚᱵᱞᱮᱢ ᱫᱚ ᱦᱩᱭᱩᱜ ᱜᱮᱭᱟ, ᱟᱨ ᱯᱨᱚᱵᱞᱮᱢ ᱠᱷᱚᱱ ᱠᱟᱴᱟᱣ ᱠᱟᱛᱮ ᱩᱰᱩᱠ ᱫᱚ ᱦᱩᱭᱩᱜ ᱜᱮᱭᱟ᱾ ᱚᱱᱟ ᱫᱚ ᱤᱧᱟᱹᱜ ᱦᱚᱸ ᱦᱩᱭ ᱫᱟᱲᱮᱭᱟᱜᱼᱟ, ᱚᱱᱟ ᱫᱚ ᱟᱢ ᱥᱟᱞᱟᱜ ᱦᱚᱸ ᱦᱩᱭ ᱫᱟᱲᱮᱭᱟᱜᱼᱟ, ᱟᱨ ᱮᱴᱟᱜ ᱢᱟᱹᱱᱢᱤ ᱥᱟᱞᱟᱜ ᱦᱚᱸ ᱦᱩᱭ ᱫᱟᱲᱮᱭᱟᱜᱼᱟ᱾ ᱛᱚᱵᱮ ᱱᱚᱝᱠᱟ ᱯᱨᱚᱵᱞᱮᱢ ᱦᱩᱭ ᱠᱟᱱᱟ ᱢᱮᱱᱛᱮ ᱤᱭᱩᱴᱩᱵᱽ ᱯᱞᱟᱴᱯᱷᱚᱨᱢ ᱜᱮ ᱟᱲᱟᱜ ᱜᱤᱰᱤ ᱠᱟᱜᱼᱟ, ᱱᱚᱝᱠᱟ ᱫᱚ ᱵᱟᱝᱟ᱾ ᱤᱧ ᱫᱚ ᱤᱭᱩᱴᱩᱵᱽ ᱨᱮ ᱯᱷᱩᱞ ᱴᱟᱭᱤᱢ ᱠᱟᱹᱢᱤ ᱞᱟᱹᱜᱤᱫ ᱤᱧ ᱦᱮᱡ ᱟᱠᱟᱱᱟ᱾ ᱛᱚ ᱯᱷᱩᱞ ᱴᱟᱭᱤᱢ ᱠᱟᱹᱢᱤ ᱢᱟᱱᱮ ᱪᱮᱫ, ᱞᱟᱭᱤᱯᱷ ᱴᱟᱭᱤᱢ, ᱛᱤᱱᱟᱹᱜ ᱫᱤᱱ ᱜᱮ ᱤᱭᱩᱴᱩᱵᱽ ᱛᱟᱦᱮᱱᱟ, ᱩᱱᱟᱹᱜ ᱫᱤᱱ ᱜᱮ ᱤᱧ ᱫᱚ ᱤᱭᱩᱴᱩᱵᱽ ᱨᱮᱧ ᱠᱟᱹᱢᱤᱭᱟ᱾ ᱛᱚᱵᱮ ᱦᱮᱸ, ᱤᱧ ᱚᱠᱟ ᱨᱤᱞᱮᱴᱮᱰ ᱠᱚᱱᱴᱮᱱᱴ ᱱᱚᱣᱟ ᱪᱮᱱᱮᱞ ᱨᱮ ᱧᱮᱞᱮᱫ ᱫᱚᱯᱮ, ᱚᱱᱟ ᱨᱤᱞᱮᱴᱮᱰ ᱠᱚᱱᱴᱮᱱᱴ ᱜᱮ ᱱᱟᱢ ᱟᱯᱮ᱾ ᱤᱧ ᱛᱤᱥ ᱦᱚᱸ ᱞᱟᱹᱭ ᱠᱟᱹᱫᱟᱹᱧ ᱡᱮ ᱤᱧ ᱰᱤᱢᱳᱴᱤᱵᱷᱮᱴ ᱠᱟᱹᱱᱟᱹᱧ? ᱛᱤᱥ ᱦᱚᱸ ᱵᱟᱝ, ᱤᱧ ᱛᱤᱥ ᱦᱚᱸ ᱵᱟᱝ ᱰᱤᱢᱳᱴᱤᱵᱷᱮᱴ ᱠᱟᱹᱱᱟᱹᱧ, ᱟᱯᱮ ᱦᱚᱸ ᱵᱟᱝ ᱰᱤᱢᱳᱴᱤᱵᱷᱮᱴ ᱯᱮ᱾ ᱟᱯᱮ ᱚᱠᱟ ᱨᱤᱞᱮᱴᱮᱰ ᱵᱷᱤᱰᱤᱭᱳ ᱟᱯᱞᱳᱰ ᱜᱮᱭᱟ ᱯᱮ, ᱱᱚᱣᱟ ᱨᱤᱞᱮᱴᱮᱰ ᱵᱷᱤᱰᱤᱭᱳ ᱜᱮ ᱟᱯᱞᱳᱰ ᱟᱯᱮ, ᱤᱧ ᱦᱚᱸ ᱱᱚᱣᱟ ᱨᱤᱞᱮᱴᱮᱰ ᱵᱷᱤᱰᱤᱭᱳ ᱜᱮ ᱟᱯᱞᱳᱰ ᱞᱟᱹᱜᱤᱫ ᱟᱯᱮ ᱥᱟᱡᱮᱥᱴ ᱯᱮ ᱟᱨ ᱢᱮᱛᱟ ᱯᱮ, ᱟᱨ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱥᱚᱫᱟ ᱥᱚᱨᱵᱚᱫᱟ ᱟᱯᱮ ᱞᱟᱹᱜᱤᱫ ᱥᱟᱡᱮᱥᱴ ᱛᱟᱦᱮᱱᱟ ᱡᱮ ᱟᱯᱮ ᱚᱠᱟ ᱨᱤᱞᱮᱴᱮᱰ ᱪᱮᱱᱮᱞ ᱠᱨᱤᱭᱮᱴ ᱠᱟᱫᱟ ᱯᱮ, ᱚᱱᱟ ᱨᱤᱞᱮᱴᱮᱰ ᱪᱮᱱᱮᱞ ᱨᱮᱜᱮ ᱟᱹᱰᱤ ᱠᱨᱤᱭᱮᱴᱤᱵᱷᱤᱴᱤ, ᱱᱤᱡᱮᱨᱟᱜ ᱠᱨᱤᱭᱮᱴᱤᱵᱷᱤᱴᱤ ᱫᱮᱠᱷᱟᱣ ᱠᱟᱛᱮ ᱵᱷᱟᱜᱤ ᱵᱷᱟᱜᱤ ᱠᱚᱱᱴᱮᱱᱴ ᱟᱯᱞᱳᱰ ᱯᱮ, ᱡᱮᱱᱚ ᱦᱚᱲ ᱠᱚ ᱮᱱᱴᱟᱨᱴᱮᱱᱢᱮᱱᱴᱚᱜ ᱢᱟᱠᱚ, ᱦᱚᱲ ᱠᱚ ᱡᱮᱱᱚ ᱢᱟᱡᱟ ᱵᱩᱡᱷᱟᱹᱣ ᱢᱟᱠᱚ, ᱦᱚᱲ ᱠᱚ ᱡᱮᱱᱚ ᱵᱷᱟᱜᱤ ᱵᱩᱡᱷᱟᱹᱣ ᱢᱟᱠᱚ ᱟᱯᱮᱭᱟᱜ ᱪᱮᱱᱮᱞ ᱨᱮ᱾ ᱟᱯᱮᱭᱟᱜ ᱪᱮᱱᱮᱞ ᱨᱮ ᱛᱤᱱᱟᱹᱜ ᱤᱱᱴᱟᱨᱮᱥᱴ ᱧᱟᱢᱟ ᱠᱚ ᱥᱮ, ᱩᱱᱟᱹᱜ ᱜᱮ ᱟᱯᱮᱭᱟᱜ ᱪᱮᱱᱮᱞ ᱨᱮᱱᱟᱜ ᱯᱨᱚᱛᱤ ᱴᱟᱱ ᱪᱟᱞᱟᱜ ᱛᱟᱠᱚᱣᱟ᱾ ᱛᱚ ᱵᱩᱡᱽ, ᱤᱧ ᱧᱮᱞ ᱯᱮ, ᱟᱯᱮᱭᱟᱜ ᱦᱚᱭᱛᱳ ᱟᱯᱮᱭᱟᱜ ᱢᱚᱱᱮ ᱨᱮ ᱱᱚᱣᱟ ᱜᱮ ᱠᱚᱥᱪᱮᱱ ᱨᱟᱠᱟᱵᱼᱟ ᱡᱮ ᱟᱢᱟᱜ ᱪᱮᱱᱮᱞ ᱨᱮ ᱴᱷᱤᱠ ᱴᱷᱟᱠ ᱠᱟᱛᱮ ᱵᱷᱤᱭᱩᱡᱽ ᱵᱟᱹᱪᱩᱜᱼᱟ᱾ ᱦᱮᱸ, ᱤᱧ ᱵᱟᱲᱟᱭᱟᱹᱧ ᱴᱮᱠ ᱨᱤᱞᱮᱴᱮᱰ, ᱴᱮᱠᱱᱤᱠᱮᱞ ᱨᱤᱞᱮᱴᱮᱰ, ᱚᱱᱟ ᱨᱤᱞᱮᱴᱮᱰ ᱫᱚ ᱦᱚᱲ ᱫᱚ ᱵᱟᱠᱚ ᱠᱩᱥᱤᱭᱟᱜ ᱜᱮᱭᱟ ᱠᱚ᱾ ᱵᱟᱠᱚ ᱠᱩᱥᱤᱭᱟᱜ ᱫᱚ ᱵᱟᱝᱟ, ᱠᱩᱥᱤᱭᱟᱜ ᱜᱮᱭᱟ ᱠᱚ᱾ ᱢᱟᱱᱮ ᱦᱚᱲᱟᱜ ᱡᱚᱠᱷᱚᱱ ᱢᱟᱱᱮ ᱯᱨᱚᱵᱞᱮᱢ ᱦᱩᱭᱩᱜ ᱛᱟᱠᱚᱣᱟ, ᱯᱨᱚᱵᱞᱮᱢ ᱠᱷᱚᱱ ᱵᱮᱨᱮᱫᱚᱜᱼᱟ ᱠᱚ ᱵᱟ ᱨᱟᱠᱟᱵᱚᱜᱼᱟ ᱠᱚ ᱪᱮᱫ ᱞᱮᱠᱟ ᱠᱟᱛᱮ, ᱛᱚᱠᱷᱚᱱ ᱤᱱᱟᱹ ᱨᱤᱞᱮᱴᱮᱰ ᱵᱷᱤᱰᱤᱭᱳ ᱠᱚ ᱯᱟᱸᱡᱟᱭᱟᱠᱚ, ᱛᱚᱠᱷᱚᱱ ᱤᱱᱟᱹ ᱨᱤᱞᱮᱴᱮᱰ ᱵᱷᱤᱰᱤᱭᱳ ᱜᱮ ᱧᱮᱞᱟᱠᱚ᱾ ᱛᱚᱵᱮ ᱚᱱᱟ ᱢᱟᱲᱟᱝ ᱨᱮᱫᱚ ᱵᱟᱠᱚ ᱧᱮᱞᱟᱠᱚ, ᱚᱱᱟ ᱢᱟᱲᱟᱝ ᱨᱮᱫᱚ ᱪᱮᱫ ᱮᱱᱴᱟᱨᱴᱮᱱᱢᱮᱱᱴ ᱨᱤᱞᱮᱴᱮᱰ ᱵᱷᱤᱰᱤᱭᱳ ᱜᱮ ᱠᱩᱥᱤᱭᱟᱜ ᱠᱚ᱾ ᱟᱨ ᱟᱯᱮ ᱡᱩᱫᱤ ᱱᱚᱣᱟ ᱨᱤᱞᱮᱴᱮᱰ ᱵᱷᱤᱰᱤᱭᱳ ᱵᱮᱱᱟᱣ ᱫᱟᱯᱮ, ᱛᱟᱦᱚᱞᱮ ᱢᱟ ᱟᱫᱚ ᱵᱟᱝ ᱞᱟᱹᱭ ᱜᱟᱱᱚᱜᱼᱟ᱾ ᱛᱚ ᱵᱟᱲᱟᱭ ᱯᱮ, ᱪᱟᱯᱟᱫ ᱜᱤᱰᱤᱭᱟᱜ ᱞᱮᱠᱟ ᱜᱮ ᱯᱩᱨᱟᱹ ᱵᱷᱤᱰᱤᱭᱳ ᱠᱚ ᱵᱷᱤᱭᱩᱡᱽ ᱦᱤᱡᱩᱜᱼᱟ᱾